ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱥᱳᱢᱟ ᱦᱮᱢᱵᱨᱚᱢ ᱟᱨ ᱵᱟᱯᱞᱟ ᱛᱟᱭᱚᱢ ᱫᱚ ᱦᱩᱭ ᱠᱟᱱᱟ ᱥᱳᱢᱟ ᱴᱩᱰᱩ᱾ ᱟᱨ ᱟᱛᱳ ᱫᱚ ᱦᱩᱭᱩᱜ ᱠᱟᱱᱟ ᱡᱷᱟᱲᱜᱨᱟᱢ᱾ ᱯᱮᱥᱟ ᱛᱮᱫᱚ ᱢᱟᱪᱮᱛᱟᱹᱱᱤ ᱠᱟᱹᱱᱟᱹᱧ, ᱯᱨᱟᱭᱢᱟᱨᱤ ᱥᱠᱩᱞ ᱨᱮᱱ ᱜᱤᱫᱽᱨᱟᱹ ᱠᱚᱧ ᱯᱟᱲᱦᱟᱣ ᱠᱚᱣᱟ᱾ ᱡᱚᱫᱤᱭᱳ ᱥᱟᱱᱛᱟᱞᱤ ᱢᱤᱰᱤᱭᱟᱢ ᱫᱚ ᱵᱟᱝ ᱠᱟᱱᱟ ᱠᱚ, ᱵᱮᱝᱜᱚᱞᱤ ᱢᱤᱰᱤᱭᱟᱢ ᱨᱮᱱ ᱜᱮ ᱜᱤᱫᱽᱨᱟᱹᱧ ᱯᱟᱲᱦᱟᱣ ᱠᱚᱣᱟ᱾ ᱠᱤᱱᱛᱩ ᱤᱧ ᱡᱚᱠᱷᱚᱱ ᱠᱷᱚᱱ ᱦᱩᱰᱤᱧ ᱛᱟᱦᱮᱸ ᱠᱟᱱᱟ, ᱩᱱ ᱠᱷᱚᱱ ᱜᱮ ᱤᱧ ᱫᱚ ᱥᱟᱶᱛᱟ ᱪᱮᱛᱟᱱ ᱨᱮᱱᱟᱜ ᱠᱟᱹᱢᱤ ᱫᱚ ᱟᱹᱰᱤ ᱜᱤᱧ ᱠᱩᱥᱤᱭᱟᱜ ᱛᱟᱦᱮᱱᱟ᱾ ᱱᱤᱡᱮ ᱛᱮᱜᱮᱧ ᱯᱟᱲᱦᱟᱣ ᱠᱟᱱᱟ, ᱱᱤᱡᱮ ᱛᱮᱜᱮᱧ ᱪᱮᱥᱴᱟᱭ ᱛᱟᱦᱮᱱᱟ᱾ ᱟᱨ ᱚᱱᱟ ᱪᱮᱥᱴᱟ ᱛᱟᱞᱟ ᱛᱟᱞᱟ ᱛᱮᱜᱮ ᱤᱧ ᱫᱚ ᱠᱤᱪᱷᱩ ᱜᱟᱱ ᱠᱚᱵᱤᱛᱟ ᱠᱚᱧ ᱚᱞ ᱟᱠᱟᱫᱼᱟ, ᱢᱤᱫᱴᱟᱝ ᱪᱷᱳᱴᱳ ᱢᱟᱪᱷᱟ, ᱠᱟᱹᱴᱤᱡ ᱢᱟᱪᱷᱟ ᱢᱤᱫᱴᱟᱝ ᱯᱚᱛᱚᱵ ᱦᱚᱧ ᱚᱞ ᱟᱠᱟᱫᱼᱟ᱾ ᱟᱨ ᱱᱮᱛᱟᱨ ᱢᱟ ᱦᱩᱭᱩᱜ ᱠᱟᱱᱟ ᱯᱩᱨᱟᱹᱯᱩᱨᱤ ᱴᱮᱠᱱᱳᱞᱚᱡᱤ ᱡᱩᱜᱽ, ᱦᱮᱸᱥᱮ? ᱛᱟᱦᱞᱮ ᱤᱧ ᱢᱚᱱᱮ ᱠᱮᱜᱼᱟ ᱡᱮ ᱛᱟᱦᱞᱮ ᱱᱚᱣᱟ ᱤᱭᱩᱴᱤᱭᱩᱵᱽ ᱫᱚ ᱪᱮᱫᱟᱜ ᱵᱟᱫ ᱛᱟᱦᱮᱱᱟ? ᱤᱭᱩᱴᱤᱭᱩᱵᱽ ᱨᱮᱦᱚᱸ ᱢᱤᱫᱴᱟᱝ ᱡᱤᱱᱤᱥ ᱠᱚᱨᱟᱣ ᱦᱩᱭᱩᱜᱼᱟ᱾ ᱛᱟᱦᱞᱮ ᱱᱚᱣᱟ ᱫᱚ ᱢᱤᱫᱴᱟᱝ ᱤᱧᱟᱹᱜ ᱦᱟᱥᱵᱮᱱᱰᱟᱜ ᱜᱮ ᱪᱮᱱᱮᱞ ᱛᱟᱦᱮᱸ ᱠᱟᱱᱟ, ᱚᱱ ᱢᱟᱭ ᱣᱮ ᱧᱩᱛᱩᱢ ᱛᱮ ᱛᱟᱦᱮᱸ ᱠᱟᱱᱟ, ᱩᱱᱤ ᱦᱚᱸᱭ ᱠᱚᱨᱟᱣ ᱛᱟᱦᱮᱱᱟ᱾ ᱠᱤᱱᱛᱩ ᱠᱤᱪᱷᱩ ᱟᱱᱟᱴ ᱠᱷᱟᱹᱛᱤᱨ ᱛᱮ ᱟᱹᱰᱤ ᱫᱤᱱ ᱜᱮ ᱵᱚᱱᱫᱚ ᱛᱟᱦᱮᱸ ᱠᱟᱱᱟ᱾ ᱛᱚ ᱢᱚᱱᱮ ᱠᱮᱜ ᱟᱹᱧ ᱪᱚᱞᱚ ᱚᱱᱟ ᱪᱮᱱᱮᱞ ᱜᱮ ᱠᱚᱱᱴᱤᱱᱤᱭᱩᱧ ᱠᱚᱨᱟᱣᱟ᱾ ᱠᱤᱱᱛᱩ ᱤᱧᱟᱹᱜ ᱢᱟ ᱥᱟᱛᱟᱢ ᱯᱩᱨᱟᱹᱯᱩᱨᱤ ᱴᱳᱴᱟᱞ ᱜᱮ ᱰᱤᱯᱷᱟᱨᱮᱱᱴ ᱛᱟᱦᱮᱸ ᱠᱟᱱᱟ᱾ ᱤᱧ ᱫᱚ ᱴᱳᱴᱟᱞᱤ ᱥᱟᱱᱛᱟᱞᱤ ᱪᱮᱛᱟᱱ ᱜᱮ ᱠᱟᱹᱢᱤ ᱥᱟᱱᱟ ᱠᱟᱫᱤᱧᱟ᱾ ᱚᱱᱟ ᱠᱷᱟᱹᱛᱤᱨ ᱧᱩᱛᱩᱢ ᱦᱚᱸ ᱯᱟᱞᱴᱟᱣ ᱮᱱᱟ᱾ ᱯᱟᱞᱴᱟᱣ ᱠᱟᱛᱮ ᱱᱚᱣᱟ ᱪᱮᱱᱮᱞ ᱨᱮᱱᱟᱜ ᱱᱟᱣᱟ ᱧᱩᱛᱩᱢ ᱫᱚ ᱦᱩᱭᱩᱜ ᱠᱟᱱᱟ ᱴᱨᱟᱭᱵᱟᱞ ᱥᱮᱪᱮᱫ᱾ ᱳᱠᱮ, ᱛᱚ ᱴᱨᱟᱭᱵᱟᱞ ᱥᱮᱪᱮᱫ ᱨᱮ, ᱮᱡ ᱫᱟ ᱱᱮᱢ ᱥᱟᱡᱮᱥᱴ, ᱱᱚᱰᱮ ᱴᱨᱟᱭᱵᱟᱞ ᱨᱮᱱᱟᱜ ᱡᱟᱦᱟᱸ ᱡᱤᱱᱤᱥ ᱠᱚ ᱛᱟᱦᱮᱱ ᱠᱟᱱᱟ, ᱴᱨᱟᱭᱵᱟᱞ ᱠᱚᱦᱚᱸᱧ ᱯᱟᱲᱦᱟᱣ ᱠᱚᱣᱟ ᱟᱨ ᱴᱨᱟᱭᱵᱟᱞ ᱱᱤᱭᱮ ᱮᱴᱟᱜ ᱦᱚᱲ ᱠᱚᱦᱚᱸᱧ ᱯᱟᱲᱦᱟᱣ ᱠᱚᱣᱟ᱾ ᱛᱚ ᱱᱚᱣᱟ ᱪᱮᱱᱮᱞ ᱨᱮᱱᱟᱜ ᱡᱟᱦᱟᱸ ᱞᱮᱝᱜᱩᱭᱮᱡᱽ, ᱥᱟᱢᱴᱟᱭᱤᱢ ᱥᱟᱱᱛᱟᱞᱤ ᱛᱟᱦᱮᱱᱟ, ᱥᱟᱢᱴᱟᱭᱤᱢ ᱦᱤᱱᱫᱤ ᱛᱟᱦᱮᱱᱟ, ᱥᱟᱢᱴᱟᱭᱤᱢ ᱤᱝᱞᱤᱥ ᱦᱚᱸ ᱛᱟᱦᱮᱸ ᱫᱟᱲᱮᱭᱟᱜᱼᱟ, ᱮᱠᱚᱨᱰᱤᱝ ᱴᱩ ᱫᱟ ᱱᱮᱥᱮᱥᱤᱴᱤ, ᱡᱟᱦᱟᱸ ᱥᱟᱛᱟᱢ ᱨᱮᱱᱟᱜ, ᱡᱟᱦᱟᱸ ᱪᱮᱯᱴᱟᱨ ᱴᱚᱯᱤᱠ ᱨᱮᱱᱟᱜ᱾ ᱪᱚᱞᱚ ᱛᱟᱦᱚᱞᱮ ᱠᱚᱱᱴᱤᱱᱤᱭᱩ ᱤᱫᱤ ᱞᱮᱜᱮ ᱵᱚᱱ ᱱᱚᱣᱟ ᱥᱟᱛᱟᱢ, ᱱᱚᱣᱟ ᱪᱮᱱᱮᱞ ᱵᱟᱲᱦᱟᱣ ᱤᱫᱤᱭᱟᱵᱚᱱ᱾ Okay, thank you in advance.